ᱥᱟᱱᱛᱟᱲ ᱥᱟᱶᱛᱟ ᱨᱮ ᱥᱟᱠᱚᱢ ᱚᱲᱮᱡ ᱥᱮ ᱮᱢ ᱚᱰᱚᱝ ᱨᱮᱭᱟᱜ ᱪᱚᱞ ᱫᱚ ᱥᱮᱫᱟᱭ ᱠᱷᱚᱱ ᱜᱮ ᱦᱮᱡ ᱟᱹᱜᱩ ᱟᱠᱟᱱᱟ, ᱛᱚᱵᱮ ᱱᱚᱣᱟ ᱨᱮᱱᱟᱜ ᱡᱟᱹᱥᱛᱤ ᱠᱟᱭ ᱜᱮ ᱦᱩᱭ ᱟᱠᱟᱱᱟ ᱟᱭᱳ ᱦᱚᱲ ᱵᱤᱨᱩᱫᱽ ᱨᱮ᱾ ᱟᱫᱚᱢ ᱚᱠᱛᱮ ᱫᱚ ᱧᱮᱞ ᱟᱠᱟᱱᱟ, ᱵᱮᱡᱟᱹᱛᱤ ᱨᱮ ᱨᱚᱲ ᱨᱚᱯᱚᱲ ᱠᱷᱟᱹᱛᱤᱨ ᱟᱭᱢᱟ ᱵᱟᱹᱦᱩᱲᱤᱭᱟᱹ ᱠᱚ ᱥᱟᱠᱚᱢ ᱚᱲᱮᱡ ᱛᱟᱞᱟᱛᱮ ᱥᱚᱝᱥᱟᱨ ᱜᱷᱟᱨᱚᱸᱡᱽ ᱠᱷᱚᱱ ᱪᱷᱩᱰᱟᱹᱨ ᱟᱠᱟᱫ ᱠᱚᱣᱟ ᱠᱚ᱾ ᱟᱨᱦᱚᱸ ᱟᱫᱚᱢ ᱚᱠᱛᱮ ᱫᱚ ᱠᱚᱲᱟ ᱦᱚᱯᱚᱱ ᱵᱟᱹᱦᱩ ᱵᱟᱝ ᱠᱩᱥᱤ ᱠᱷᱟᱹᱛᱤᱨ ᱡᱳᱨ ᱡᱩᱞᱩᱢ ᱥᱟᱠᱚᱢ ᱚᱲᱮᱡ ᱥᱮ ᱮᱢ ᱚᱰᱚᱠ ᱟᱠᱟᱫ ᱠᱚᱣᱟ ᱠᱚ ᱟᱭᱳ ᱦᱚᱲ᱾ ᱛᱚᱵᱮ ᱛᱮᱦᱮᱧᱟᱜ ᱠᱷᱚᱵᱚᱨ ᱫᱚ ᱩᱞᱴᱟᱹ ᱜᱮᱭᱟ᱾ ᱛᱮᱦᱮᱧ ᱫᱚ ᱢᱤᱫ ᱵᱟᱹᱦᱩ ᱠᱩᱲᱤ ᱟᱡ ᱡᱟᱶᱟᱭ ᱛᱮᱫ ᱮ ᱮᱢ ᱚᱰᱚᱝ ᱠᱟᱱᱟ᱾ ᱩᱲᱤᱥᱥᱟ ᱯᱚᱱᱚᱛ ᱠᱮᱱᱫᱩᱡᱷᱚᱨ ᱡᱮᱞᱟ ᱟᱱᱚᱱᱫᱚᱯᱩᱨ ᱵᱞᱚᱠ ᱨᱮᱭᱟᱜ ᱢᱟᱨᱥᱟᱯᱟᱞ ᱟᱛᱳ ᱨᱮ ᱥᱟᱠᱟᱢ ᱚᱲᱮᱡ ᱦᱩᱭᱮᱱᱟ ᱦᱚᱞᱟ᱾ ᱢᱟᱨᱥᱟᱯᱟᱞ ᱟᱛᱳ ᱨᱮᱱ ᱛᱩᱞᱥᱤ ᱥᱚᱨᱮᱱ ᱥᱟᱶᱛᱮ ᱜᱩᱞᱥᱤᱝᱜᱟ ᱟᱛᱳ ᱨᱮᱱ ᱠᱚᱲᱟ ᱵᱷᱤᱢᱟ ᱦᱮᱢᱵᱨᱚᱢᱟᱜ 2 ᱥᱮᱨᱢᱟ ᱵᱟᱯᱞᱟ ᱥᱟᱹᱜᱟᱹᱭ ᱛᱟᱦᱮᱸ ᱠᱟᱱ ᱛᱟᱹᱠᱤᱱᱟ᱾ ᱢᱮᱱᱠᱷᱟᱱ 3 ᱪᱟᱸᱫᱚ ᱜᱟᱱ ᱦᱩᱭᱱᱟ ᱟᱹᱠᱤᱱ ᱢᱩᱫᱽᱨᱮ ᱮᱯᱮᱨᱦᱮᱸᱰᱮᱡ ᱮᱦᱚᱵ ᱟᱠᱟᱱᱟ᱾ ᱩᱱ ᱚᱠᱛᱮ ᱨᱮᱜᱮ ᱵᱷᱤᱢᱟ ᱥᱚᱨᱮᱱ ᱫᱚ ᱟᱨ ᱢᱤᱫᱴᱟᱝ ᱵᱟᱹᱦᱩᱭ ᱟᱹᱜᱩ ᱠᱮᱫᱮᱭᱟ᱾ ᱦᱤᱨᱚᱢ ᱥᱤᱠᱤᱲ ᱵᱟᱭ ᱥᱟᱦᱟᱣ ᱫᱟᱲᱮᱭᱟᱫ ᱠᱷᱟᱹᱛᱤᱨ ᱡᱟᱶᱟᱭ ᱛᱮᱫ ᱵᱷᱤᱢᱟ ᱦᱮᱢᱵᱨᱚᱢ ᱫᱚᱭ ᱮᱢ ᱚᱰᱚᱝ ᱠᱮᱫᱮᱭᱟ ᱩᱱᱤ ᱵᱟᱹᱦᱩ ᱠᱩᱲᱤ᱾ ᱪᱚᱞᱚ ᱮᱱᱠᱷᱟᱱ ᱟᱞᱮᱨᱮᱱ ᱠᱷᱚᱵᱚᱨᱤᱭᱟᱹ ᱥᱩᱥᱟᱱᱛᱚ ᱥᱚᱨᱮᱱᱟᱜ ᱨᱤᱯᱳᱨᱴ ᱵᱚᱱ ᱧᱮᱞ ᱞᱮᱜᱮ᱾ ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱛᱩᱲᱟᱥᱤ ᱥᱚᱨᱮᱱ, ᱟᱹᱛᱩ ᱢᱟᱨᱥᱟᱯᱟᱲ᱾ ᱟᱨ ᱪᱮᱫ ᱦᱩᱭᱩᱜ ᱠᱟᱱᱟ ᱱᱚᱰᱮ ᱫᱚ? ᱛᱮᱦᱮᱧ ᱱᱚᱰᱮ ᱫᱚ ᱡᱟᱶᱟᱭ ᱠᱚᱲᱟ ᱞᱤᱧ ᱮᱢ ᱚᱰᱚᱠᱮ ᱠᱟᱱᱟ᱾ ᱡᱟᱶᱟᱭ ᱠᱚᱲᱟ ᱵᱤᱱ? ᱮᱢ ᱚᱰᱚᱠᱮ ᱠᱟᱱᱟ᱾ ᱪᱮᱫ ᱵᱟᱠᱷᱨᱟ? ᱵᱟᱝᱟ, ᱟᱹᱞᱤᱧ ᱵᱮᱥ ᱧᱟᱢ ᱟᱛᱮ ᱞᱤᱧ ᱵᱟᱯᱞᱟ ᱞᱮᱱᱟ, ᱠᱤᱱᱛᱩ ᱦᱤᱨᱚᱢ ᱟᱹᱫᱤᱧᱟ, ᱚᱱᱟ ᱤᱫᱤ ᱠᱟᱛᱮ ᱵᱟᱹᱞᱤᱧ ᱛᱟᱦᱮᱱᱟ ᱢᱮᱱᱛᱮ ᱡᱟᱶᱟᱭ ᱠᱚᱲᱟ ᱞᱤᱧ ᱮᱢ ᱚᱰᱚᱠᱮ ᱠᱟᱱᱟ᱾ ᱡᱟᱶᱟᱭ ᱠᱚᱲᱟ ᱦᱟᱜ ᱧᱩᱛᱩᱢ ᱫᱚ ᱪᱮᱫ? ᱡᱟᱶᱟᱭ ᱠᱚᱲᱟ ᱵᱷᱤᱢᱚ ᱦᱮᱢᱵᱨᱚᱢ, ᱟᱹᱛᱩ ᱜᱩᱲᱥᱤᱝᱜᱟᱹ᱾ ᱟᱹᱞᱤᱧᱟᱜ ᱧᱩᱛᱩᱢ ᱫᱚ ᱛᱩᱲᱟᱥᱤ ᱥᱚᱨᱮᱱ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱦᱩᱭᱩᱜ ᱠᱟᱱᱟ ᱞᱚᱠᱷᱢᱚᱬ ᱠᱤᱥᱠᱩ, ᱟᱹᱛᱩ ᱢᱟᱨᱥᱟᱯᱟᱲ᱾ ᱱᱚᱣᱟ ᱫᱚ ᱦᱩᱭᱩᱜ ᱠᱟᱱᱟ ᱳᱰᱤᱥᱟ ᱯᱚᱱᱚᱛ ᱠᱤᱧᱡᱷᱟᱹᱨ ᱡᱮᱞᱟ ᱨᱮᱱᱟᱜ ᱫᱷᱚᱠᱩᱴᱟᱭ ᱜᱨᱟᱢ ᱯᱚᱧᱪᱟᱭᱮᱛ, ᱱᱚᱣᱟ ᱟᱱᱚᱱᱫᱚᱯᱩᱨ ᱵᱞᱚᱠ ᱨᱮᱱᱟᱜ᱾ ᱱᱚᱣᱟ ᱢᱤᱫᱴᱟᱝ ᱢᱩᱠᱟᱹᱢ ᱟᱹᱛᱩ ᱠᱟᱱᱟ᱾ ᱟᱫᱚ ᱱᱚᱣᱟ ᱟᱹᱛᱩ ᱨᱮᱱ ᱢᱤᱫᱴᱟᱝ ᱠᱩᱲᱤ ᱜᱤᱫᱽᱨᱟᱹ 2 ᱵᱚᱨᱥᱚ ᱯᱩᱨᱵᱚ ᱨᱮ, 2 ᱥᱮᱨᱢᱟ ᱢᱟᱲᱟᱝ ᱨᱮ ᱜᱩᱲᱥᱤᱝᱜᱟᱹ ᱟᱹᱛᱩ ᱨᱮᱠᱤᱱ ᱡᱟᱶᱟᱭ ᱞᱮᱱᱟ᱾ ᱟᱨ ᱢᱚᱡᱽ ᱨᱮ ᱪᱮᱫ ᱠᱚᱪᱚ ᱠᱤᱱ ᱮᱴᱠᱮᱴᱚᱬᱮᱭᱮᱱᱟ᱾ ᱚᱱᱟ ᱮᱴᱠᱮᱴᱚᱬᱮ ᱵᱷᱤᱛᱨᱤ ᱨᱮ ᱟᱹᱠᱤᱱ ᱢᱤᱫᱴᱟᱝ ᱵᱟᱯᱟᱜ ᱦᱩᱭ ᱞᱮᱱᱟ᱾ ᱵᱟᱯᱟᱜ ᱢᱮᱱ ᱞᱮᱠᱷᱟᱱ ᱫᱚ ᱟᱹᱠᱤᱱᱟᱜ ᱱᱟᱣᱟ ᱱᱮᱭᱟᱣ ᱨᱚᱯᱚᱲ ᱨᱮ ᱠᱤᱪᱷᱩᱴᱟ ᱢᱤᱫᱴᱟᱝ ᱟᱹᱠᱤᱱ ᱵᱷᱤᱛᱨᱤ ᱢᱚᱱᱚᱢᱟᱱᱱᱚ ᱦᱩᱭ ᱠᱟᱛᱮ ᱩᱱᱤ ᱠᱩᱲᱤ ᱜᱤᱫᱽᱨᱟᱹ ᱫᱚ ᱠᱤᱪᱷᱩ ᱫᱤᱱ ᱱᱚᱰᱮ ᱚᱲᱟᱜ ᱨᱮ ᱦᱮᱡ ᱞᱮᱱᱟᱭ᱾ ᱟᱫᱚ ᱚᱱᱟ ᱚᱲᱟᱜ ᱛᱮ ᱦᱮᱡ ᱵᱷᱤᱛᱨᱤ ᱨᱮ ᱟᱹᱠᱤᱱᱟᱜ ᱢᱤᱫᱴᱟᱝ ᱥᱚᱢᱯᱚᱨᱠᱚ ᱠᱤᱱᱛᱩ ᱵᱤᱪᱷᱮᱫ ᱧᱚᱜ ᱞᱮᱱᱟ᱾ ᱟᱨ ᱩᱱ ᱚᱠᱛᱚ ᱨᱮ ᱜᱩᱲᱥᱤᱝᱜᱟᱹ ᱨᱤᱱᱤᱡ ᱠᱚᱲᱟ ᱜᱤᱫᱽᱨᱟᱹ ᱫᱚ ᱪᱮᱫ ᱢᱮᱛᱟᱭᱟ, ᱩᱱᱤ ᱦᱚᱸ ᱟᱨ ᱢᱤᱫᱴᱟᱝ ᱮ ᱵᱟᱯᱞᱟᱭᱮᱱᱟ, ᱟᱨ ᱢᱤᱫᱴᱟᱝ ᱠᱩᱲᱤ ᱟᱹᱜᱩ ᱠᱮᱫᱮᱭᱟᱭ᱾ ᱟᱫᱚ ᱚᱱᱟ ᱠᱩᱲᱤ ᱟᱹᱜᱩ ᱠᱮᱫᱮ ᱯᱚᱨᱮ ᱛᱟᱹᱦᱩᱸ ᱟᱹᱠᱤᱱ ᱵᱷᱤᱛᱨᱤ ᱨᱮ ᱢᱤᱫᱴᱟᱝ ᱡᱷᱟᱢᱮᱞᱟ ᱵᱮᱱᱟᱣ ᱮᱱᱟ᱾ ᱚᱱᱟ ᱡᱷᱟᱢᱮᱞᱟ ᱨᱮᱱᱟᱜ ᱟᱯᱚᱥ ᱵᱩᱡᱷᱟᱹᱣ ᱢᱟᱲᱟᱝ ᱵᱟᱨ ᱯᱮ ᱫᱷᱟᱣ ᱠᱚ ᱪᱷᱩᱴᱟᱹᱣ ᱞᱮᱱ ᱨᱮᱦᱚᱸ ᱜᱮ ᱟᱹᱰᱤ ᱴᱚᱞᱟ ᱢᱟᱹᱡᱷᱤ ᱠᱚ ᱚᱱᱟ ᱵᱟᱝ ᱠᱚ ᱪᱷᱤᱱᱟᱹᱣ ᱫᱟᱲᱮᱭᱟᱫᱟ᱾ ᱟᱫᱚ ᱩᱱᱤ ᱠᱩᱲᱤ ᱜᱤᱫᱽᱨᱟᱹ ᱦᱚᱸ ᱵᱟᱭ ᱛᱟᱦᱮᱸ ᱫᱟᱲᱮᱭᱟᱜ ᱞᱮᱠᱟ ᱵᱷᱟᱹᱵᱤ ᱠᱮᱜᱼᱟ᱾ ᱚᱱᱟ ᱟᱡ ᱢᱤᱫᱴᱟᱝ ᱟᱨ ᱚᱸᱰᱮ ᱢᱤᱫᱴᱟᱝ ᱟᱡ ᱢᱤᱫᱴᱟᱝ ᱟᱨ ᱢᱤᱫᱴᱟᱝ ᱮᱨᱟ ᱢᱮᱱᱟᱜ ᱛᱩᱞᱩᱡ ᱵᱟᱨ ᱫᱚᱲᱦᱟ ᱵᱟᱯᱞᱟ ᱠᱟᱛᱮ ᱡᱟᱦᱟᱸ ᱟᱨ ᱢᱤᱫᱴᱟᱝ ᱮᱨᱟ ᱥᱟᱢᱟᱝ ᱨᱮ ᱟᱡ ᱚᱸᱰᱮ ᱛᱟᱦᱮᱱ ᱞᱟᱹᱜᱤᱫ ᱨᱤᱠᱟᱹ ᱵᱟᱭ, ᱥᱩᱠ ᱵᱟᱭ ᱵᱩᱡᱷᱟᱹᱣ ᱞᱮᱜᱼᱟ᱾ ᱡᱟᱦᱟᱸ ᱯᱷᱚᱞ ᱨᱮᱜᱮ ᱛᱮᱦᱮᱧ ᱢᱚᱨᱥᱮᱯᱟᱞ ᱢᱩᱠᱟᱹᱢ ᱢᱟᱫᱽᱫᱷᱚᱢ ᱛᱮ ᱜᱟᱞᱢᱟᱨᱟᱣ ᱦᱩᱭ ᱞᱮᱱ ᱨᱮᱭᱟᱜ, ᱢᱟᱱᱮ ᱯᱤᱲ ᱢᱟᱫᱽᱫᱷᱚᱢ ᱛᱮ ᱡᱟᱦᱟᱸ ᱟᱥᱮᱠᱟ ᱯᱟᱦᱴᱟ ᱠᱷᱚᱱ ᱡᱟᱦᱟᱸ ᱯᱤᱲ ᱵᱮᱨᱮᱫ ᱟᱠᱟᱱᱟ, ᱫᱚᱱᱮ ᱯᱤᱲ ᱯᱟᱦᱴᱟ ᱠᱷᱚᱱᱟᱜ ᱚᱵᱷᱤᱡᱳᱜᱽ ᱦᱩᱭ ᱞᱮᱱᱟ᱾ ᱟᱫᱚ ᱚᱱᱟ ᱚᱵᱷᱤᱡᱳᱜᱽ ᱨᱮ ᱚᱱᱟ ᱫᱩᱯᱲᱩᱵ ᱨᱮ ᱜᱟᱞᱢᱟᱨᱟᱣ ᱴᱷᱟᱹᱣᱠᱟᱹᱭᱮᱱᱟ, ᱡᱮᱦᱮᱛᱩ ᱠᱩᱲᱤ ᱯᱟᱦᱴᱟ ᱠᱷᱚᱱ ᱨᱟᱠᱟᱵ ᱮᱱᱟ, ᱵᱟᱝᱟ ᱟᱹᱞᱤᱧ ᱫᱚ ᱚᱱᱟ ᱡᱮᱦᱮᱛᱩ ᱟᱨ ᱢᱤᱫᱴᱟᱝ ᱠᱩᱲᱤ ᱵᱟᱯᱞᱟ ᱟᱠᱟᱱᱟᱭ, ᱚᱸᱰᱮ ᱫᱚ ᱵᱟᱹᱧ ᱛᱟᱦᱮᱸ ᱫᱟᱲᱮᱭᱟᱜᱼᱟ, ᱟᱨ ᱱᱩᱭ ᱠᱚᱲᱟ ᱫᱚᱧ ᱮᱢ ᱚᱰᱚᱠ ᱠᱟᱭᱟ ᱢᱮᱱᱛᱮ ᱴᱷᱟᱹᱣᱠᱟᱹ ᱠᱮᱜᱼᱟᱭ᱾ ᱮᱱᱠᱷᱟᱱ ᱩᱱ ᱡᱚᱦᱚᱜ ᱫᱩᱯᱲᱩᱵ ᱨᱮᱜᱮ ᱠᱚ ᱴᱷᱟᱹᱣᱠᱟᱹ ᱠᱮᱜᱼᱟ, ᱚᱱᱟ ᱫᱷᱚᱱᱮ ᱯᱤᱲ ᱯᱟᱦᱴᱟ ᱠᱷᱚᱱᱟᱜ ᱱᱚᱣᱟ ᱟᱰᱮ ᱴᱚᱞᱟ ᱢᱟᱹᱡᱷᱤ ᱠᱚ ᱦᱚᱦᱚ ᱠᱟᱛᱮᱫ ᱥᱟᱱᱟᱢ ᱠᱚ ᱫᱩ ᱫᱮᱞᱟ ᱞᱮᱱᱟ ᱟᱨ ᱠᱚ ᱴᱷᱟᱹᱣᱠᱟᱹ ᱞᱮᱜᱼᱟ ᱵᱤᱨᱚᱢᱯᱩᱨ ᱴᱷᱮᱱ᱾ ᱵᱤᱨᱚᱢᱯᱩᱨ ᱟᱹᱛᱩ ᱨᱮ ᱴᱷᱟᱹᱣᱠᱟᱹᱭᱮᱱᱟ, ᱵᱟᱝᱟ ᱱᱩᱭ ᱠᱩᱲᱤ ᱜᱤᱫᱽᱨᱟᱹ ᱚᱱᱟ ᱥᱚᱝᱥᱟᱨ ᱞᱟᱹᱜᱤᱫ ᱟᱡ ᱥᱩᱠ ᱵᱟᱭ ᱵᱩᱡᱷᱟᱹᱣ ᱞᱮᱜᱼᱟ, ᱛᱮᱦᱮᱧ ᱟᱡ ᱮᱢ ᱚᱰᱚᱠ ᱞᱟᱹᱜᱤᱫ ᱱᱤᱥᱯᱚᱛᱤᱭᱮᱱᱟ᱾ ᱟᱫᱚ ᱚᱱᱟ ᱞᱮᱠᱟᱛᱮ ᱛᱮᱦᱮᱧ ᱴᱷᱟᱹᱣᱠᱟᱹᱭᱮᱱᱟ, ᱛᱮᱦᱮᱧ 4 ᱛᱟᱹᱨᱤᱠᱷ ᱱᱚᱜᱼᱚᱭ ᱢᱟᱨᱪ ᱢᱟᱥᱚ᱾ ᱟᱫᱚ ᱛᱮᱦᱮᱧ ᱱᱚᱜᱼᱚᱭ 8ᱴᱟ ᱵᱮᱲᱟ ᱮᱢ ᱚᱰᱚᱠ ᱦᱩᱭᱮᱱᱟ᱾ ᱟᱫᱚ ᱮᱢ ᱚᱰᱚᱠ ᱨᱮ ᱱᱚᱣᱟ ᱟᱰᱮ ᱴᱚᱞᱟ ᱨᱮᱱ ᱥᱟᱱᱟᱢ ᱢᱟᱹᱡᱷᱤ ᱠᱚ, ᱟᱹᱛᱩ ᱢᱟᱹᱡᱷᱤ ᱠᱚ ᱥᱟᱱᱟᱢ ᱠᱚ ᱥᱮᱴᱮᱨ ᱮᱱᱟ᱾ ᱟᱨ ᱱᱚᱰᱮ ᱵᱚᱱ ᱧᱮᱞᱮᱫ ᱠᱚᱜᱮᱭᱟ, ᱦᱟᱡᱟᱨ ᱦᱟᱡᱟᱨ ᱦᱚᱲ ᱠᱚ ᱥᱮᱴᱮᱨ ᱟᱠᱟᱱᱟ᱾ ᱟᱰᱮ ᱴᱚᱞᱟ ᱨᱮᱱ ᱥᱟᱱᱟᱢ ᱢᱟᱹᱡᱷᱤ ᱠᱚ ᱥᱟᱶᱛᱮ ᱫᱷᱚᱱᱮ ᱯᱤᱲ ᱡᱚᱛᱚ ᱯᱨᱚᱡᱟ ᱠᱚ, ᱢᱟᱹᱡᱷᱤ ᱠᱚ ᱥᱮᱴᱮᱨ ᱞᱮᱱᱟ᱾ ᱟᱫᱚ ᱥᱟᱱᱟᱢ ᱠᱚᱛᱮ ᱱᱟᱭᱛᱮ ᱱᱤᱨᱟᱹᱭ ᱛᱮᱜᱮ ᱦᱩᱭᱮᱱᱟ᱾ ᱟᱫᱚ ᱢᱩᱪᱟᱹᱫ ᱨᱮ ᱢᱤᱫᱴᱟᱝ ᱠᱚᱢᱯᱞᱮᱱ ᱦᱩᱭᱩᱜ ᱠᱟᱱᱟ, ᱢᱤᱫᱴᱟᱝ ᱡᱟᱦᱟᱸ ᱠᱚ ᱢᱤᱫᱴᱟᱝ ᱫᱤᱥᱚᱢ ᱦᱚᱲ ᱠᱚ ᱧᱮᱞᱮᱜᱼᱟ, ᱵᱟᱝ ᱠᱩᱲᱤ ᱜᱤᱫᱽᱨᱟᱹ ᱴᱩᱴᱩᱨᱤ ᱵᱟᱭ ᱚᱪᱚᱜ ᱞᱮᱜᱼᱟ, ᱚᱱᱟ ᱫᱚ ᱡᱚᱛᱚ ᱠᱚᱛᱮ ᱠᱚ ᱨᱤᱡᱤᱱ ᱞᱮᱜᱼᱟ, ᱵᱟᱝ ᱴᱩᱴᱩᱨᱤ ᱪᱟᱜ ᱫᱟᱜ ᱵᱟᱭ ᱚᱪᱚᱜ ᱞᱮᱜᱼᱟ᱾ ᱟᱫᱚ ᱚᱱᱟ ᱞᱮᱠᱟᱛᱮ ᱚᱱᱟ ᱴᱩᱴᱩᱨᱤ ᱠᱷᱟᱹᱛᱤᱨ ᱛᱮ ᱢᱤᱫᱴᱟᱝ ᱵᱤᱥᱨᱩᱝᱠᱷᱚᱞᱟ ᱵᱮᱱᱟᱣ ᱧᱚᱜ ᱞᱮᱱᱟ, ᱥᱮ ᱢᱤᱫᱴᱟᱝ ᱠᱷᱟᱹᱯᱟᱹᱨᱤ ᱦᱩᱭᱮᱱᱟ᱾ ᱟᱫᱚ ᱢᱟᱹᱡᱷᱤ ᱢᱚᱬᱮ ᱦᱚᱲ ᱯᱟᱦᱴᱟ ᱠᱷᱚᱱ ᱡᱚᱛᱚ ᱜᱮᱞᱮ ᱢᱮᱱᱮᱫ ᱜᱮᱭᱟ, ᱵᱟ ᱴᱩᱴᱩᱨᱤ ᱫᱚᱵᱚ ᱚᱪᱚᱜᱮᱭᱟ, ᱟᱫᱚ ᱩᱱᱤ ᱠᱩᱲᱤ ᱜᱤᱫᱽᱨᱟᱹ ᱵᱟᱭ ᱚᱪᱚᱜ ᱩᱛᱟᱹᱨ ᱠᱷᱟᱱ ᱫᱚ ᱟᱞᱮ ᱵᱚᱲᱦᱮ ᱦᱚᱸ ᱵᱟᱞᱮ ᱚᱪᱚᱜ ᱫᱟᱲᱮᱭᱟᱫᱮᱭᱟ᱾ ᱟᱫᱚ ᱚᱱᱟ ᱞᱮᱠᱟᱛᱮ ᱢᱤᱫᱴᱟᱝ ᱮᱢ ᱚᱰᱚᱠ ᱢᱟᱱᱮ ᱥᱟᱠᱟᱢ ᱪᱤᱨᱟᱹ ᱢᱟ ᱦᱩᱭᱮᱱᱟ᱾ ᱟᱫᱚ ᱱᱤᱛᱚᱜ ᱚᱱᱟ ᱯᱚᱨᱤᱯᱨᱮᱠᱠᱷᱤ ᱨᱮ ᱫᱤᱥᱚᱢ ᱦᱚᱲ ᱠᱚ ᱫᱟᱹᱵᱤᱭᱮᱫ ᱜᱮᱭᱟ, ᱪᱮᱫᱟᱜ ᱵᱟᱭ ᱚᱰᱚᱠ ᱞᱮᱱᱟ? ᱟᱨ ᱱᱤᱛᱚᱜ ᱪᱮᱫ ᱵᱚᱱ ᱪᱮᱠᱟᱭᱟ, ᱱᱚᱣᱟ ᱡᱷᱟᱢᱮᱞᱟ ᱵᱷᱤᱛᱨᱤ ᱨᱮᱜᱮ ᱢᱮᱱᱟᱜᱼᱟ᱾ ᱟᱨ ᱥᱟᱱᱟᱢ ᱠᱚ ᱴᱷᱮᱱ ᱞᱮ ᱠᱷᱚᱡᱚᱜ ᱠᱟᱱᱟ, ᱤᱠᱟᱹ ᱞᱮ ᱠᱷᱚᱡᱚᱜ ᱠᱟᱱᱟ ᱴᱚᱞᱟ ᱯᱟᱦᱴᱟ ᱠᱷᱚᱱᱟᱜ, ᱡᱮ ᱱᱚᱣᱟ ᱡᱟᱦᱟᱸ ᱴᱩᱴᱩᱨᱤ ᱵᱟᱭ ᱚᱪᱚᱜ ᱞᱮᱱᱟ, ᱚᱱᱟ ᱫᱚ ᱟᱞᱮ ᱯᱟᱦᱴᱟ ᱠᱷᱚᱱ ᱤᱠᱟᱹ ᱞᱮ ᱠᱷᱚᱡᱚᱜ ᱠᱟᱱᱟ, ᱚᱱᱟ ᱫᱚ ᱵᱷᱩᱞ ᱦᱩᱭ ᱟᱠᱟᱱ ᱜᱮᱭᱟ᱾ ᱟᱨ ᱡᱚᱵᱚᱨ ᱫᱚ ᱵᱟᱞᱮ ᱚᱪᱚᱜ ᱫᱟᱲᱮ ᱠᱟᱫᱟ, ᱡᱮᱦᱮᱛᱩ ᱠᱩᱲᱤ ᱜᱤᱫᱽᱨᱟᱹ ᱵᱟᱭ ᱚᱪᱚᱜ ᱞᱮᱭᱟ, ᱚᱱᱟ ᱟᱞᱮ ᱠᱟᱹᱴᱤᱡ ᱵᱟᱝ ᱴᱷᱤᱠ ᱫᱷᱟᱨᱟ ᱵᱩᱡᱷᱟᱹᱣ ᱧᱚᱜ ᱠᱮᱜᱼᱟ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱯᱨᱚᱫᱷᱟᱱ ᱠᱤᱥᱠᱩ᱾ ᱟᱹᱛᱩ ᱫᱚ ᱚᱠᱟᱨᱮ? ᱵᱟᱨᱥᱟᱯᱟᱲ᱾ ᱟᱨ ᱟᱹᱵᱤᱱ ᱪᱮᱫ ᱞᱮᱠᱟ ᱢᱮᱱᱟᱜ ᱵᱤᱱᱟ ᱱᱚᱰᱮ ᱟᱹᱛᱩ ᱨᱮ, ᱪᱮᱫ ᱞᱮᱠᱟ? ᱟᱹᱞᱤᱧ ᱱᱟᱜ ᱢᱟᱹᱡᱷᱤ ᱦᱤᱥᱟᱹᱵ ᱢᱮᱱᱟᱜ ᱞᱤᱧᱟ ᱟᱹᱞᱤᱧ ᱛᱚ᱾ ᱪᱮᱫ ᱠᱟᱹᱢᱤ ᱦᱚᱨᱟ ᱛᱮᱦᱮᱧ ᱫᱚ ᱦᱩᱭᱱᱟ? ᱛᱮᱦᱮᱧ ᱠᱟᱹᱢᱤ ᱦᱚᱨᱟ ᱦᱩᱭᱱᱟ, ᱛᱮᱦᱮᱧ ᱡᱮ ᱜᱩᱲ ᱥᱤᱜᱟᱹᱨᱤ ᱱᱟ ᱠᱚᱲᱟ ᱟᱨ ᱱᱟ ᱢᱟᱨᱥᱮᱯᱟᱲᱤ ᱱᱟ ᱦᱚᱯᱚᱱ ᱮᱨᱟ ᱡᱮ ᱵᱟᱯᱞᱟ ᱦᱩᱭ ᱞᱮᱱ ᱛᱟᱦᱮᱸᱫ, ᱱᱚᱜᱼᱚᱭ 2 ᱵᱚᱨᱥᱚ ᱦᱩᱭᱱᱟ᱾ ᱦᱳᱭ, ᱩᱱᱠᱤᱱᱟᱜ ᱮᱴᱠᱮᱴᱚᱬᱮ ᱤᱫᱤ ᱠᱟᱛᱮ ᱛᱮᱦᱮᱧ ᱱᱚᱰᱮ ᱦᱩᱭᱱᱟ, ᱢᱟᱱᱮ ᱥᱟᱠᱟᱢ ᱪᱤᱨᱟᱹ ᱡᱚᱦᱚᱜ ᱮᱢ ᱚᱰᱚᱠ ᱦᱩᱭᱱᱟ ᱛᱮᱦᱮᱧ ᱱᱚᱰᱮ᱾ ᱠᱩᱲᱤ ᱯᱟᱦᱴᱟ ᱠᱷᱚᱱᱟᱜ ᱮᱢ ᱚᱰᱚᱠ ᱦᱩᱭᱱᱟ ᱪᱮ ᱠᱚᱲᱟ ᱯᱟᱦᱴᱟ ᱠᱷᱚᱱᱟᱜ ᱮᱢ ᱚᱰᱚᱠ? ᱠᱩᱲᱤ ᱯᱟᱦᱴᱟ ᱠᱷᱚᱱᱟᱜ ᱮᱢ ᱚᱰᱚᱠ ᱦᱩᱭᱱᱟ᱾ ᱛᱚ, ᱟᱹᱰᱤ ᱜᱟᱱ ᱠᱚ ᱞᱟᱹᱭᱮᱫ ᱛᱟᱦᱮᱸᱫ ᱴᱩᱴᱩᱨᱤ ᱠᱩᱲᱤ ᱵᱟᱝ ᱚᱪᱚᱜᱮ, ᱚᱱᱟ ᱨᱮᱱᱟᱜ ᱪᱮᱫ ᱞᱮᱠᱟ ᱱᱚᱣᱟ ᱟᱵᱚ ᱥᱚᱢᱟᱡᱽ ᱨᱮ ᱪᱮᱫ ᱞᱮᱠᱟ ᱢᱮᱱᱟᱜᱼᱟ? ᱟᱫᱚ ᱟᱵᱚ ᱥᱟᱱᱛᱟᱲ ᱥᱚᱢᱟᱡᱽ ᱨᱮᱫᱚ ᱦᱩᱱᱟᱹᱝ ᱴᱩᱴᱩᱨᱤ ᱫᱚ ᱚᱪᱚᱜ ᱠᱟᱛᱮᱫ ᱜᱮ ᱜᱟᱱᱚᱜ ᱠᱟᱱᱟ᱾ ᱟᱫᱚ ᱱᱤᱛᱚᱜ ᱟᱞᱮ ᱩᱱᱤ ᱞᱮ ᱢᱮᱛᱟᱭ ᱠᱟᱱ ᱜᱮᱭᱟ, ᱴᱩᱴᱩᱨᱤ ᱚᱪᱚᱜ ᱢᱮ᱾ ᱛᱚ ᱟᱞᱮ ᱡᱩᱠᱛᱤ ᱨᱩᱣᱟᱹᱲ ᱠᱮᱫ ᱞᱮᱭᱟᱭ, ᱵᱟᱨᱚᱢᱵᱟᱨ ᱟᱹᱰᱤ ᱦᱚᱲ ᱡᱚᱛᱚ ᱦᱚᱲ ᱛᱮᱞᱮ ᱢᱮᱛᱟ ᱫᱮ ᱜᱮᱭᱟ, ᱛᱚ ᱟᱞᱮᱭᱟᱜ ᱠᱟᱛᱷᱟ ᱵᱟᱭ ᱟᱸᱡᱚᱢ ᱞᱮᱭᱟ, ᱛᱚ ᱴᱩᱴᱩᱨᱤ ᱫᱚ ᱵᱟᱭ ᱚᱪᱚᱜ ᱞᱮᱫ ᱜᱮᱭᱟ᱾ ᱟᱫᱚ ᱦᱮᱸ, ᱟᱫᱚ ᱚᱱᱟ ᱠᱚ ᱱᱤᱛᱚᱜ ᱫᱚ ᱦᱮᱡ ᱟᱠᱟᱱᱟ ᱵᱚᱱ ᱢᱟᱹᱡᱷᱤ ᱜᱚᱢᱠᱮ ᱠᱚ, ᱡᱮ ᱯᱚᱨᱪᱟ ᱠᱚ ᱵᱮᱱᱟᱣ ᱠᱚ, ᱱᱚᱣᱟ ᱫᱚ ᱢᱟᱱᱮ ᱵᱮᱥ ᱫᱚ ᱵᱟᱭ ᱦᱩᱭ ᱞᱮᱱᱟ ᱢᱮᱱᱛᱮ ᱢᱮᱱ ᱫᱚᱠᱚ ᱢᱮᱱᱮᱫ ᱜᱮᱭᱟ᱾ ᱛᱚ ᱚᱱᱟ ᱢᱟ ᱦᱩᱭ ᱢᱟ ᱦᱩᱭ ᱪᱟᱵᱟᱭᱮᱱ ᱜᱮᱭᱟ᱾ ᱦᱳᱭ᱾ ᱛᱤᱱᱟᱹᱜ ᱜᱚᱴᱟᱝ ᱢᱟᱹᱡᱷᱤ ᱠᱚ ᱥᱮᱴᱮᱨ ᱞᱮᱱᱟ? ᱚᱠᱚᱭ ᱚᱠᱚᱭ ᱠᱚ ᱥᱮᱴᱮᱨ ᱞᱮᱱ ᱛᱟᱦᱮᱸᱫ ᱱᱚᱰᱮ? ᱱᱚᱰᱮ ᱢᱟᱹᱡᱷᱤ ᱠᱚ ᱡᱟᱣᱨᱟ ᱞᱮᱱᱟ, ᱱᱚᱰᱮ ᱛᱮᱦᱮᱧ 10ᱴᱤ ᱢᱟᱹᱡᱷᱤ ᱠᱚ ᱡᱟᱣᱨᱟ ᱞᱮᱱᱟ᱾ ᱢᱩᱠᱟᱹᱢ ᱢᱟᱹᱡᱷᱤ ᱠᱚ ᱵᱟᱝᱢᱟ ᱯᱤᱲ ᱠᱚᱨᱮ᱾ ᱢᱩᱠᱟᱹᱢ ᱢᱟᱹᱡᱷᱤ ᱠᱚ, ᱱᱚᱣᱟ ᱯᱤᱲ ᱯᱟᱦᱴᱟ ᱠᱷᱚᱱ ᱢᱟᱹᱡᱷᱤ ᱜᱚᱢᱠᱮ ᱠᱚ ᱥᱮᱴᱮᱨ ᱞᱮᱱ ᱛᱟᱵᱚᱱ, ᱢᱩᱠᱟᱹᱢ ᱢᱟᱹᱡᱷᱤ ᱛᱟᱵᱚᱱ ᱩᱱᱤ ᱦᱚᱸ ᱛᱟᱦᱮᱸ ᱠᱟᱱ ᱜᱮᱭᱟ᱾ ᱦᱮᱸ, ᱴᱷᱤᱠ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱡᱚᱦᱟᱨ ᱜᱮ ᱜᱚᱢᱠᱮ᱾ ᱟᱹᱞᱤᱧ ᱫᱚᱞᱤᱧ ᱦᱩᱭᱩᱜ ᱠᱟᱱᱟ ᱫᱷᱟᱹᱱᱟᱹᱭ ᱯᱤᱲ ᱨᱤᱱᱤᱡ ᱯᱤᱲ ᱯᱟᱨᱜᱟᱱᱟ᱾ ᱧᱩᱛᱩᱢ ᱫᱚ ᱛᱟᱹᱞᱤᱧ ᱦᱩᱭᱩᱜ ᱠᱟᱱᱟ ᱥᱟᱢᱥᱩᱱᱫᱚᱨ ᱵᱟᱥᱠᱮ, ᱟᱹᱛᱩ ᱢᱟᱹᱲᱤᱜᱤᱨᱤ᱾ ᱟᱨ ᱛᱮᱦᱮᱧ ᱱᱚᱰᱮ ᱢᱟᱹᱨᱥᱟᱹᱯᱟᱲ ᱟᱨ ᱜᱩᱲᱥᱤᱸᱜᱟᱹ ᱦᱟᱜ ᱠᱩᱲᱤ ᱠᱚᱲᱟ ᱱᱚᱝᱠᱟ ᱧᱟᱯᱟᱢ ᱵᱟᱯᱞᱟ ᱦᱩᱭ ᱞᱮᱱᱟ ᱟᱨ ᱜᱚᱯᱚᱱ ᱜᱚᱱᱚᱝ ᱠᱚ ᱮᱯᱮᱢ ᱦᱩᱭᱮᱱᱟ᱾ ᱟᱨ ᱚᱱᱟ ᱤᱫᱤ ᱠᱟᱛᱮ ᱛᱮᱦᱮᱧ ᱠᱩᱲᱤ ᱟᱨ ᱠᱚᱲᱟ ᱦᱟᱜ ᱥᱟᱠᱟᱢ ᱪᱤᱨᱟᱹ ᱵᱟᱝ ᱞᱚᱴᱟ ᱫᱟᱜ ᱫᱩᱱᱩᱡ ᱪᱟᱨᱮᱡ ᱤᱭᱟᱹ ᱚᱱᱟ ᱠᱚ ᱦᱩᱭᱮᱱᱟ ᱢᱟᱹᱨᱥᱟᱹᱯᱟᱲ ᱵᱷᱤᱛᱨᱤ ᱨᱮ᱾ ᱟᱨ ᱱᱚᱰᱮ ᱟᱹᱰᱤ ᱜᱮᱠᱚ ᱥᱟᱸᱜᱮ ᱞᱮᱱᱟ ᱦᱚᱲ ᱧᱮᱧᱮᱞ ᱠᱚ ᱟᱨ ᱠᱩᱲᱤ ᱠᱚᱲᱟ ᱠᱚ᱾ ᱱᱚᱣᱟ ᱠᱟᱹᱢᱤ ᱦᱚᱨᱟ ᱫᱚ ᱟᱹᱰᱤ ᱱᱟᱯᱟᱭ ᱨᱮᱜᱮ ᱦᱩᱭ ᱟᱠᱟᱱᱟ ᱟᱨ ᱚᱠᱚᱭ ᱦᱚᱸ ᱚᱱᱠᱟ ᱠᱤᱪᱷᱩ ᱮᱴᱠᱮᱴᱚᱬᱮ ᱫᱚ ᱵᱟᱭ ᱦᱩᱭ ᱟᱠᱟᱱᱟ᱾ ᱟᱨ ᱮᱴᱠᱮᱴᱚᱬᱮ ᱢᱟ ᱦᱩᱭᱩᱜ ᱜᱮᱭᱟ, ᱱᱚᱣᱟ ᱵᱷᱤᱛᱨᱤ ᱨᱮ ᱚᱠᱚᱭ ᱪᱚ ᱠᱟᱹᱴᱤᱡ ᱜᱷᱩ ᱜᱷᱟ ᱦᱚᱸ ᱦᱩᱭᱩᱜ ᱜᱮᱭᱟ᱾ ᱚᱱᱟ ᱠᱚᱫᱚ ᱪᱮᱫ ᱦᱚᱸ ᱵᱟᱝ ᱠᱟᱱᱟ, ᱚᱱᱟ ᱠᱚᱫᱚ ᱱᱤᱡᱮᱨ ᱵᱷᱤᱛᱨᱤ ᱨᱮ, ᱟᱞᱮ ᱵᱷᱤᱛᱨᱤ ᱨᱮᱜᱮ ᱟᱠᱚ ᱟᱠᱚ ᱵᱷᱤᱛᱨᱤ ᱛᱮ ᱱᱤᱡᱮ ᱱᱤᱡᱮ ᱛᱮᱜᱮ ᱠᱚ ᱥᱚᱞᱵᱷ ᱠᱮᱜᱼᱟ᱾ ᱦᱮᱸ ᱜᱚᱢᱠᱮ, ᱩᱯᱨᱩᱢ ᱞᱟᱹᱭ ᱵᱤᱱ᱾ ᱧᱩᱛᱩᱢ ᱛᱟᱹᱞᱤᱧ ᱵᱷᱤᱢᱥᱮᱱ ᱦᱮᱢᱵᱨᱚᱢ, ᱟᱹᱛᱩ ᱜᱩᱲᱥᱤᱸᱜᱟᱹ᱾ ᱱᱚᱰᱮ ᱪᱮᱫ ᱠᱟᱹᱢᱤ ᱦᱚᱨᱟ ᱦᱩᱭᱱᱟ ᱚᱱᱠᱟ? ᱱᱚᱰᱮ ᱡᱚ ᱦᱩᱭᱱᱟ, ᱱᱚᱰᱮ ᱟᱵᱚ ᱥᱟᱠᱟᱢ ᱪᱤᱨᱟᱹ ᱦᱩᱭᱱᱟ, ᱵᱟᱹᱦᱩ ᱵᱟᱹᱜᱤ ᱦᱩᱭᱱᱟ᱾ ᱪᱮᱫ ᱞᱮᱠᱟ ᱥᱟᱠᱟᱢ ᱪᱤᱨᱟᱹ ᱦᱩᱭᱱᱟ? ᱪᱮᱫ ᱠᱚ ᱮᱴᱠᱮᱴᱚᱬᱮ ᱦᱩᱭᱱᱟ? ᱮᱴᱠᱮᱴᱚᱬᱮ ᱦᱩᱭᱱᱟ, ᱠᱩᱲᱤ ᱟᱡᱟᱜ ᱵᱚᱦᱚᱜ ᱠᱷᱚᱱᱟᱜ ᱴᱩᱴᱨᱤ ᱵᱟᱭ ᱚᱪᱚᱜ ᱞᱟ᱾ ᱚᱱᱟ ᱫᱚ ᱱᱚᱰᱮᱱᱤᱡ ᱢᱟᱹᱨᱥᱟᱹᱯᱟᱲ ᱨᱤᱱᱤᱡ ᱢᱩᱠᱟᱹᱢ ᱢᱟᱹᱡᱷᱤ ᱥᱤᱝᱨᱟᱹᱭ ᱛᱟᱹᱠᱤᱱ ᱠᱤᱱ ᱢᱟᱱᱟ ᱠᱮᱜᱼᱟ ᱡᱮ ᱵᱟᱝᱟ, ᱠᱩᱲᱤ ᱱᱤᱛᱚᱝ ᱫᱚ ᱵᱟᱢ ᱡᱚᱴᱮᱫ ᱫᱟᱲᱮᱭᱟᱭᱟ᱾ ᱚᱱᱟ ᱠᱷᱟᱹᱛᱤᱨ ᱛᱮ ᱟᱹᱞᱤᱧ ᱦᱚᱸ ᱵᱟᱹᱞᱤᱧ ᱚᱪᱚᱜ ᱫᱟᱲᱮᱭᱟᱫᱮᱭᱟ, ᱟᱡᱟᱜ ᱛᱤ ᱠᱷᱚᱱᱟᱜ ᱢᱮᱲᱦᱮᱫ ᱥᱟᱠᱟᱢ ᱦᱚᱸ ᱵᱟᱹᱞᱤᱧ ᱚᱪᱚᱜ ᱞᱮᱫᱼᱟ ᱠᱤ ᱟᱡᱟᱜ ᱵᱚᱦᱚᱜ ᱠᱷᱚᱱᱟᱜ ᱴᱩᱴᱨᱤ ᱦᱚᱸ ᱵᱟᱹᱞᱤᱧ ᱚᱪᱚᱜ ᱞᱮᱫᱼᱟ᱾ ᱩᱱᱤ ᱦᱤᱨᱳ ᱢᱟᱫᱮᱭᱟᱭ᱾ ᱤᱧ ᱟᱢ ᱴᱷᱮᱱ ᱵᱟᱹᱧ ᱜᱚᱱᱯᱚᱱ ᱮᱢ ᱠᱟᱫᱟ, ᱟᱢ ᱴᱷᱮᱱ ᱵᱟᱹᱧ ᱛᱟᱦᱮᱱᱟ᱾ ᱮᱢ ᱚᱰᱚᱠ ᱠᱟᱛᱮ ᱪᱟᱞᱟᱜ ᱠᱟᱱᱟ᱾ ᱤᱱᱟᱹ ᱜᱮ ᱠᱟᱨᱚᱱ ᱫᱚ, ᱪᱮᱫ ᱦᱚᱸ ᱵᱟᱝ᱾